ᱦᱮ ᱜᱟᱛᱮ ᱥᱟᱱᱟᱢ ᱠᱚ ᱡᱚᱦᱟᱨ ᱜᱮ, ᱟᱨ ᱢᱤᱫᱴᱟᱝ ᱱᱟᱭᱟ ᱵᱞᱚᱜ ᱵᱷᱤᱰᱤᱭᱳ ᱨᱮ᱾ ᱛᱮᱦᱮᱧ ᱫᱚ ᱦᱮᱡ ᱦᱩᱭ ᱠᱟᱱᱟ ᱠᱷᱮᱛ ᱥᱮᱱ᱾ ᱱᱚᱛᱮ ᱵᱮᱲᱟ ᱨᱟᱠᱟᱵ ᱠᱟᱱᱟ ᱪᱮᱫ ᱞᱮᱠᱟ, ᱠᱟᱹᱴᱤᱡ ᱧᱮᱞ ᱯᱮ᱾ ᱟᱨ ᱱᱚᱣᱟ ᱨᱳᱰ ᱴᱟᱜ ᱫᱚ ᱠᱟᱱᱟ NH 33, Tata Ranchi road. ᱚᱱᱟ ᱢᱟᱲᱟᱝ ᱨᱮ ᱢᱮᱱᱟᱜᱼᱟ ᱴᱳᱞ᱾ ᱟᱨ ᱱᱚᱛᱮ ᱵᱮᱲᱟ ᱨᱟᱠᱟᱵ ᱟᱠᱟᱱᱟ ᱢᱚᱥᱛ ᱴᱟᱭᱤᱯ ᱨᱮ, ᱠᱷᱮᱛ ᱠᱚ ᱧᱮᱞᱚᱜ ᱠᱟᱱᱟ᱾ ᱦᱩᱲᱩ ᱠᱚ ᱵᱮᱥ ᱜᱮ ᱦᱩᱭ ᱠᱟᱱᱟ ᱱᱮᱥ ᱫᱚ᱾ ᱪᱚᱞᱚ ᱛᱚᱵᱮ ᱢᱟᱲᱟᱝ ᱥᱮᱱ ᱵᱚᱱ ᱪᱟᱞᱟᱜᱼᱟ᱾ ᱦᱮᱡ ᱦᱩᱭ ᱠᱟᱱᱟ ᱟᱞᱮ ᱟᱹᱛᱩ ᱨᱮᱱᱟᱜ ᱛᱟᱞᱟ ᱠᱩᱞᱦᱤ ᱥᱚᱦᱨᱟᱭ ᱟᱠᱷᱲᱟ᱾ ᱱᱤᱭᱟᱹ ᱵᱟᱨ ᱥᱚᱦᱨᱟᱭ ᱫᱚ ᱱᱚᱰᱮ ᱜᱮ ᱱᱟᱜ ᱦᱩᱭᱩᱜᱼᱟ, ᱞᱮᱠᱤᱱ ᱡᱟᱭᱜᱟᱴᱟᱜ ᱵᱚᱦᱩᱛ ᱠᱷᱟᱨᱟᱯ ᱜᱮᱭᱟ ᱟᱨ ᱠᱟᱹᱴᱤᱡ ᱜᱟᱱ ᱡᱟᱭᱜᱟᱴᱟᱜ ᱟᱨᱚ ᱥᱚᱨᱴ ᱮᱱᱟ᱾ ᱧᱮᱞ ᱦᱩᱭᱩᱜ ᱠᱟᱱᱟ ᱱᱟᱜ ᱛᱤᱥ ᱠᱚᱛᱮ ᱱᱚᱣᱟ ᱠᱚᱨᱮ ᱯᱞᱮᱱ ᱦᱩᱭᱩᱜ ᱠᱟᱱᱟ᱾ ᱴᱷᱤᱠ ᱜᱮᱭᱟ ᱛᱚᱵᱮ, ᱪᱚᱞᱚ ᱵᱚᱱ ᱪᱟᱞᱟᱜᱼᱟ ᱞᱟᱦᱟ ᱥᱮᱫ᱾ ᱟᱨ ᱱᱤᱛᱚᱜ ᱵᱩᱨᱩ ᱟᱲᱮ ᱥᱮᱱᱟᱜ ᱥᱠᱩᱞ ᱚᱲᱟᱜ ᱥᱩᱨ ᱨᱮᱱᱟᱜ ᱦᱩᱰᱤᱧ ᱜᱚᱰᱟ ᱨᱮ ᱦᱮᱡ ᱦᱩᱭ ᱠᱟᱱᱟ᱾ ᱛᱮᱦᱮᱧ ᱫᱚ ᱜᱤᱫᱽᱨᱟᱹ ᱠᱚ ᱵᱟᱠᱚ ᱩᱰᱩᱝ ᱠᱟᱱᱟ, ᱵᱟᱝᱠᱷᱟᱱ ᱱᱚᱰᱮ ᱰᱮᱞᱤ ᱜᱤᱫᱽᱨᱟᱹ ᱠᱚ ᱯᱨᱮᱠᱴᱤᱥ ᱟᱠᱚ, ᱦᱩᱰᱤᱧ ᱦᱩᱰᱤᱧ ᱜᱚᱰᱟ ᱠᱟᱱᱟ᱾ ᱱᱩᱭ ᱯᱞᱮᱭᱟᱨ ᱟᱞᱮ ᱟᱹᱛᱩ ᱨᱤᱱᱤᱡ ᱢᱤᱫᱴᱟᱝ 18 ᱱᱚᱢᱵᱚᱨ ᱯᱞᱮᱭᱟᱨ ᱚᱨᱡᱩᱱ ᱯᱨᱟᱢᱟᱱᱤᱠ᱾ ᱟᱨᱮ, ᱟᱠᱤ ᱡᱚᱱᱮ ᱵᱮᱨᱮ ᱛᱟᱨᱟ ᱯᱨᱮᱠᱴᱤᱥ? ᱛᱟᱨᱟ ᱰᱷᱮᱨ ᱯᱨᱮᱠᱴᱤᱥ ᱠᱮᱞᱮ ᱱᱟᱠᱤ? ᱦᱮᱸ? ᱠᱤ ᱠᱚᱨᱚᱱ ᱠᱤ ᱦᱚᱭᱮᱪᱷᱮ, ᱠᱚᱨᱚᱱ? ᱠᱤ ᱦᱚᱭᱞᱚ, ᱠᱤ ᱡᱚᱱᱱᱚ ᱵᱮᱨᱮ ᱯᱨᱮᱠᱴᱤᱥ? ᱦᱮᱸ? ᱵᱚᱞ ᱨᱮ᱾ ᱵᱟᱨ ᱠᱟᱛᱷᱟ ᱢᱮᱱ ᱢᱮ ᱵᱟᱹᱵᱩ, ᱥᱟᱱᱛᱟᱲ ᱛᱮᱜᱮ ᱢᱮᱱ ᱢᱮ ᱠᱟᱹᱴᱤᱡ᱾ ᱦᱮᱸ, ᱵᱟᱝᱞᱟ ᱛᱮᱜᱮ ᱢᱮᱱ ᱢᱮ, ᱥᱟᱱᱛᱟᱲ ᱛᱮ ᱵᱟᱢ ᱢᱮᱱ ᱫᱟᱲᱮᱭᱟᱜ ᱠᱟᱱᱟ ᱠᱷᱟᱱ ᱵᱟᱝᱞᱟ ᱛᱮᱜᱮ᱾ 18 ᱱᱚᱢᱵᱚᱨ ᱯᱞᱮᱭᱟᱨ ᱠᱟᱹᱴᱤᱡ ᱞᱟᱡᱟᱜ ᱠᱟᱱᱟᱭ ᱛᱟᱞᱮ᱾ ᱥᱟᱸᱜᱟᱛ ᱠᱚᱲᱟ ᱢᱮᱱᱟᱭᱟ ᱚᱱᱛᱮ ᱨᱮ ᱢᱤᱫᱴᱟᱝ᱾ ᱥᱟᱸᱜᱟᱛ ᱠᱚᱲᱟ ᱵᱚ ᱠᱩᱞᱤ ᱜᱮᱭᱟ ᱪᱮᱫ ᱞᱟᱹᱜᱤᱫ ᱯᱨᱮᱠᱴᱤᱥ ᱵᱟᱯᱮ ᱚᱰᱚᱠᱚᱜ ᱠᱟᱱᱟ? ᱦᱮᱸ, ᱥᱟᱸᱜᱟᱛ ᱠᱚᱲᱟ, ᱢᱟ ᱵᱟᱨ ᱠᱟᱛᱷᱟ ᱨᱚᱲ ᱢᱮ ᱠᱟᱹᱴᱤᱡ᱾ ᱯᱨᱮᱠᱴᱤᱥ ᱪᱮᱫ ᱞᱟᱹᱜᱤᱫ ᱵᱟᱢ ᱚᱰᱚᱠᱚᱜ ᱠᱟᱱᱟ ᱞᱟᱹᱭ ᱢᱮ? ᱜᱤᱫᱽᱨᱟᱹ ᱠᱚ ᱟᱢ ᱵᱟᱹᱲᱤᱡ ᱠᱟᱜ ᱠᱚᱣᱟᱢ ᱡᱮᱛᱮ᱾ ᱢᱤᱫᱴᱟᱝ ᱫᱚ ᱟᱞᱮᱭᱟᱜ ᱵᱚᱞ ᱯᱟᱧᱪᱟᱨ ᱜᱮᱭᱟ, ᱚᱱᱟ ᱞᱟᱹᱜᱤᱫ ᱵᱟᱞᱮ ᱚᱰᱚᱠᱚᱜ ᱠᱟᱱᱟ᱾ ᱵᱚᱞ ᱯᱟᱧᱪᱟᱨ ᱮᱱ ᱛᱟᱯᱮᱭᱟ? ᱦᱮᱸ᱾ ᱟᱨᱮ, ᱯᱩᱭᱥᱟᱹ ᱠᱟᱞᱮᱠᱥᱚᱱ ᱠᱟᱛᱮ ᱵᱮᱱᱟᱣ ᱯᱮ ᱨᱮ ᱵᱷᱟᱭ᱾ ᱯᱩᱭᱥᱟᱹ ᱮᱢ ᱵᱟᱠᱚ ᱮᱢᱚᱜ ᱠᱟᱱᱟ ᱛᱚ ᱜᱤᱫᱽᱨᱟᱹ ᱠᱚ᱾ ᱟᱪᱪᱷᱟ, ᱱᱩᱭ ᱵᱟᱭ ᱮᱢᱚᱜ ᱠᱟᱱᱟ, ᱱᱩᱭ 18 ᱱᱚᱢᱵᱚᱨ ᱯᱞᱮᱭᱟᱨ᱾ ᱥᱮ ᱱᱩᱭ ᱯᱚᱠᱚᱲᱤ? ᱯᱚᱠᱚᱲᱤ ᱪᱤᱠᱟᱹᱭᱮᱱᱟ? ᱛᱤ ᱨᱟᱹᱯᱩᱫᱚᱜᱼᱟ᱾ ᱛᱤ ᱨᱟᱹᱯᱩᱫᱚᱜᱼᱟ᱾ ᱮᱠᱞᱟ ᱵᱮᱴᱟ ᱠᱟᱱᱟᱭ ᱥᱮ, ᱚᱱᱟᱛᱮ ᱵᱚᱛᱚᱨᱚᱜ ᱠᱟᱱᱟ᱾ ᱛᱟᱦᱞᱮ ᱴᱷᱤᱠᱟᱹᱫᱟᱨ ᱥᱟᱦᱮᱵᱽ ᱴᱟᱜ ᱠᱟᱹᱴᱤᱡ ᱜᱮᱢ ᱮ ᱠᱷᱮᱞᱳᱜ ᱠᱟᱱᱟ, ᱯᱷᱨᱤ ᱯᱷᱟᱭᱟᱨ᱾ ᱫᱮᱵᱤ ᱥᱟᱞᱟ᱾ ᱵᱟᱫ ᱵᱟᱹᱠᱤ ᱜᱤᱫᱽᱨᱟᱹ ᱠᱚ ᱪᱟᱞᱟᱜ ᱠᱟᱱᱟ ᱠᱚ᱾ ᱮ ᱵᱟᱦᱩᱵᱚᱞᱤ, ᱪᱚ, ᱯᱷᱩᱴᱵᱚᱞ ᱵᱟᱨᱠᱟ᱾ ମ୍ୟାଚ୍ ଖେଳିବ? ᱦᱮᱸ? ᱱᱩᱭᱟᱜ ᱧᱩᱛᱩᱢ ᱫᱚ ᱦᱩᱭᱩᱜ ᱠᱟᱱᱟ ᱵᱟᱦᱩᱵᱟᱞᱤ᱾ ᱠᱷᱟᱛᱟᱨᱱᱟᱠ ᱯᱞᱮᱭᱟᱨ ᱠᱟᱱᱟᱭ ᱱᱩᱭ ᱮᱠᱫᱚᱢ᱾ ᱪᱮᱫ, ᱟᱢ ᱚᱠᱟᱨᱮᱢ ᱠᱷᱮᱞᱟ ᱯᱷᱩᱴᱵᱚᱞ? ᱦᱮᱸ? ᱢᱟᱱᱮ ᱢᱟᱲᱟᱝ ᱨᱮᱢ ᱠᱷᱮᱞᱟ ᱥᱮ ᱛᱟᱭᱱᱚᱢ ᱨᱮ? ᱛᱟᱭᱱᱚᱢ ᱥᱮᱫ, ᱰᱤᱯᱷᱮᱱᱥ? ᱭᱮᱥ᱾ ᱟᱪᱪᱷᱟ, ᱴᱷᱤᱠ ᱜᱮᱭᱟ᱾ ᱟᱨ ᱢᱤᱫᱴᱟᱝ ᱯᱞᱮᱭᱟᱨ ᱦᱮᱡ ᱮᱱ ᱛᱟᱞᱮᱭᱟ᱾ ᱱᱩᱭ ᱱᱚᱰᱮ ᱠᱷᱮᱞ ᱠᱟᱛᱮ ᱛᱤ ᱛᱟᱭ ᱢᱚᱪᱠᱟᱣᱮᱱ ᱛᱟᱭᱟ᱾ ᱭᱟ, ᱵᱮᱥ ᱮᱱ ᱛᱟᱢᱟ ᱥᱮ ᱵᱟᱝ? ᱦᱮᱸ᱾ ᱵᱮᱥ ᱮᱱᱟ? ᱪᱤᱠᱟᱹ ᱠᱟᱱᱟ? ᱢᱚᱪᱠᱟ ᱠᱟᱱᱟ ᱥᱮ ᱠᱨᱮᱠ ᱠᱟᱱᱟ? ᱢᱚᱪᱠᱟ ᱠᱟᱱᱟ᱾ ᱪᱮᱫ ᱞᱮᱠᱟ ᱦᱟᱹᱥᱩᱭᱮᱫ ᱢᱮᱭᱟ ᱱᱤᱛᱚᱜ? ᱱᱤᱛᱚᱜ ᱵᱟᱝ ᱦᱟᱹᱥᱩ ᱠᱟᱱᱟ᱾ ᱯᱩᱨᱟᱹ ᱛᱚᱞ ᱟᱠᱟᱱᱟᱭ᱾ ᱱᱤᱭᱟᱹ ᱠᱷᱟᱛᱟᱨᱱᱟᱠ ᱯᱞᱮᱭᱟᱨ ᱠᱟᱱᱟᱭ ᱢᱤᱫᱴᱟᱝ᱾ ᱪᱤᱠᱟᱹᱭᱟᱢ, ᱤᱱᱡᱟᱨᱰ ᱟᱠᱟᱱᱟᱭ᱾ ᱵᱮᱥᱚᱜ ᱟᱭ ᱱᱟᱜ᱾ ᱟᱢᱮᱢ ᱤᱱᱡᱟᱨᱰ ᱮᱱᱟ, ᱚᱱᱟ ᱯᱚᱨᱮ ᱜᱮ ᱠᱷᱮᱞ ᱵᱟᱠᱚ ᱠᱷᱮᱞ ᱞᱮᱫ, ᱧᱮᱞᱮᱢ ᱥᱮ᱾ ᱴᱷᱤᱠ ᱜᱮᱭᱟ, ᱱᱟᱡᱟᱨᱟ ᱧᱮᱞ ᱯᱮ ᱱᱚᱛᱮᱱᱟᱜ᱾ ᱵᱩᱨᱩ ᱟᱲᱮ ᱥᱩᱨ ᱨᱮᱜᱮ ᱚᱲᱟᱜ ᱛᱟᱞᱮ᱾ ᱛᱟᱭᱱᱚᱢ ᱥᱮᱫ ᱨᱮ ᱵᱩᱨᱩ ᱢᱮᱱᱟᱜᱼᱟ᱾ ᱛᱮᱦᱮᱧ ᱠᱟᱹᱴᱤᱡ ᱜᱟᱱ ᱥᱠᱚᱨᱯᱤᱭᱳ ᱮᱱ ᱨᱮᱱᱟᱜ ᱟᱨ ᱢᱤᱫᱴᱟᱝ ᱡᱤᱱᱤᱥᱤᱧ ᱩᱫᱩᱜ ᱟᱯᱮ ᱠᱟᱱᱟ᱾ ᱱᱚᱰᱮ ᱧᱮᱞ ᱫᱟᱲᱮᱭᱟᱜ ᱠᱟᱱᱟ ᱯᱮ, ᱥᱟᱱᱨᱩᱯ ᱢᱮᱱᱟᱜᱼᱟ᱾ ᱚᱠᱟ ᱢᱮᱱᱟᱜᱼᱟ ᱥᱟᱱᱨᱩᱯ᱾ ᱟᱨ ᱱᱚᱰᱮ ᱠᱷᱚᱱ ᱫᱚ ᱱᱟᱜ ᱤᱭᱟᱹᱜᱼᱟ, ᱱᱚᱝᱠᱟ ᱫᱟᱵᱟ ᱛᱷᱤᱨ ᱠᱟᱜ ᱞᱮᱠᱷᱟᱱ ᱠᱷᱩᱞᱟᱹᱜᱼᱟ ᱥᱟᱱᱨᱩᱯ᱾ ᱢᱚᱥᱛ ᱴᱟᱭᱤᱯ ᱨᱮ᱾ ᱟᱥᱠᱮᱛ ᱠᱟᱞᱟ ᱱᱟᱡᱟᱨᱟ ᱮᱠᱫᱚᱢ ᱴᱷᱟᱱᱰᱟ ᱴᱷᱟᱱᱰᱟ ᱦᱟᱣᱟ ᱦᱮᱡ ᱜᱚᱫᱚᱜᱼᱟ᱾ ᱪᱚᱞᱚ ᱛᱚ ᱵᱚᱱᱫᱚᱭᱟᱵᱚᱱ ᱱᱤᱛᱚᱜ᱾ ᱱᱚᱣᱟᱴᱟᱜ ᱫᱟᱵᱟ ᱞᱮᱠᱷᱟᱱ ᱜᱮ ᱵᱚᱱᱫᱚ ᱜᱚᱫᱚᱜᱼᱟ᱾ ᱵᱟᱥ, ᱵᱚᱱᱫᱚᱭᱮᱱᱟ᱾ ᱱᱚᱣᱟ ᱪᱮᱛᱟᱱ ᱨᱮᱱᱟᱜ ᱟᱨ ᱢᱤᱫᱴᱟᱝ ᱠᱟᱵᱷᱟᱨ ᱴᱟᱜ ᱫᱚ ᱚᱱᱟ ᱫᱚ ᱛᱤ ᱛᱮᱜᱮ ᱟᱹᱜᱩ ᱦᱩᱭᱩᱜᱼᱟ᱾ ᱠᱷᱩᱞᱟᱹ ᱡᱚᱦᱚᱜ ᱫᱚ ᱱᱚᱣᱟ ᱡᱮᱢᱚᱱ ᱱᱤᱛᱚᱜ ᱠᱷᱩᱞᱟᱹᱜ ᱠᱟᱱᱟ, ᱮᱱᱠᱷᱟᱱ ᱫᱚ ᱠᱷᱩᱞᱟᱹ ᱡᱚᱦᱚᱜ ᱫᱚ ᱚᱱᱟ ᱫᱚ ᱟᱯᱱᱮ ᱜᱮ, ᱢᱟᱱᱮ ᱵᱟᱱᱟᱨ ᱠᱷᱩᱞᱟᱹᱜᱼᱟ᱾ ᱞᱮᱠᱤᱱ ᱵᱚᱱᱫᱚ ᱡᱚᱦᱚᱜ ᱫᱚ ᱢᱤᱫᱴᱟᱝ ᱜᱮ ᱵᱚᱱᱫᱚᱜᱼᱟ᱾ ᱢᱟᱱᱮ ᱚᱱᱟ ᱪᱮᱛᱟᱱ ᱨᱮᱱᱟᱜ ᱥᱤᱥᱟᱹ ᱴᱟᱜ ᱵᱚᱱᱫᱚᱜᱼᱟ ᱢᱟᱲᱟᱝ, ᱟᱨ ᱱᱚᱣᱟ ᱠᱟᱵᱷᱟᱨ ᱴᱟᱜ ᱫᱚ ᱛᱤ ᱛᱮᱜᱮ ᱵᱚᱱᱫᱚ ᱦᱩᱭᱩᱜᱼᱟ᱾ ᱴᱷᱤᱠ ᱜᱮᱭᱟ, ᱛᱚᱵᱮ ᱧᱮᱞ ᱠᱮᱜᱼᱟ ᱵᱚᱱ᱾ ᱪᱚᱞᱚ ᱛᱚᱵᱮ ᱪᱟᱞᱟᱜ ᱟᱵᱚᱱ ᱞᱟᱦᱟ ᱥᱮᱫ, ᱚᱠᱟ ᱥᱮᱱ ᱵᱚ ᱪᱟᱞᱟᱜ ᱠᱟᱱᱟ ᱛᱮᱦᱮᱧ᱾ ᱪᱚᱞᱚ᱾